ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱫᱩᱠ ᱵᱮᱣᱨᱟ ᱟᱹᱜᱩ ᱠᱟᱛᱮ ᱤᱧ ᱥᱮᱴᱮᱨ ᱟᱠᱟᱱᱟ᱾ ᱫᱩᱠ ᱵᱮᱣᱨᱟ ᱫᱚ ᱱᱚᱣᱟ ᱠᱟᱱᱟ, ᱮᱱᱟᱝ ᱥᱮᱛᱟᱜ ᱜᱮ ᱢᱤᱫᱴᱮᱱ ᱵᱷᱤᱰᱤᱭᱳᱧ ᱟᱲᱟᱜ ᱞᱮᱜᱼᱟ, ᱡᱟᱦᱟᱸ ᱫᱚ ᱨᱚᱵᱤᱵᱟᱨ ᱦᱤᱞᱳᱜᱟᱜ ᱜᱷᱚᱴᱚᱱᱟ, ᱟᱞᱮ ᱮᱨᱤᱭᱟ ᱠᱟᱠᱵᱚᱱ ᱥᱠᱩᱞ, ᱟᱥᱨᱚᱢ ᱥᱠᱩᱞ, ᱚᱸᱰᱮ 128 ᱞᱳᱠ ᱜᱤᱫᱽᱨᱟᱹ ᱴᱟᱴᱠᱟ ᱜᱮ ᱞᱟᱡ ᱦᱟᱹᱥᱩ ᱠᱮᱫ ᱠᱚᱣᱟ, ᱪᱤᱰᱤᱨ ᱧᱟᱢ ᱠᱮᱫ ᱠᱚᱣᱟ, ᱰᱟᱠᱛᱚᱨ ᱠᱷᱟᱱᱟ ᱠᱚ ᱟᱹᱜᱩ ᱠᱮᱫ ᱠᱚᱣᱟ᱾ ᱯᱷᱩᱰ ᱯᱚᱭᱡᱚᱱᱤᱝ ᱠᱷᱟᱹᱛᱤᱨ ᱚᱱᱟ ᱚᱵᱚᱥᱛᱷᱟ ᱦᱩᱭ ᱟᱠᱟᱱᱟ, ᱚᱱᱟ ᱠᱚ ᱞᱟᱹᱭ ᱠᱮᱜᱼᱟ᱾ ᱤᱱᱟᱹ ᱛᱟᱭᱚᱢ ᱨᱟᱥᱜᱳᱵᱤᱱᱫᱯᱩᱨ ᱦᱚᱥᱯᱤᱴᱟᱞ ᱨᱮ ᱚᱸᱰᱮ ᱦᱟᱸᱜ ᱠᱤᱪᱷᱩ ᱜᱟᱱ ᱠᱚ ᱴᱨᱤᱴᱢᱮᱱᱴ ᱮᱱᱟ, ᱚᱠᱚᱭ ᱠᱚ ᱥᱤᱨᱤᱭᱟᱥ ᱧᱚᱜ ᱠᱚ ᱵᱩᱡᱷᱟᱹᱣ ᱠᱮᱫ ᱠᱚᱣᱟ, ᱵᱟᱹᱨᱯᱟᱫᱟ ᱠᱚ ᱨᱮᱯᱷᱟᱨ ᱠᱮᱫ ᱠᱚᱣᱟ᱾ ᱵᱟᱹᱨᱯᱟᱫᱟ ᱨᱮ ᱢᱤᱫᱴᱟᱝ ᱠᱩᱲᱤ ᱜᱤᱫᱽᱨᱟᱹ ᱥᱟᱦᱟ ᱥᱟᱺᱜᱤᱧ ᱮᱱᱟᱭ, ᱢᱮᱱᱫᱚ ᱵᱚᱸᱜᱟ ᱛᱟᱞᱟᱭᱮᱱᱟᱭ᱾ ᱛᱚ ᱱᱚᱰᱮ ᱵᱩᱡᱷᱟᱹᱣ ᱛᱟᱵᱚᱱ ᱯᱮ, ᱵᱩᱡᱷᱟᱹᱣ ᱛᱟᱵᱚᱱ ᱯᱮ ᱥᱤᱪᱩᱭᱮᱥᱚᱱ ᱚᱠᱟ ᱥᱮᱫ ᱪᱟᱞᱟᱣᱮᱱᱟ᱾ ᱩᱱᱤ ᱠᱩᱲᱤ ᱜᱤᱫᱽᱨᱟᱹ ᱫᱚ ᱪᱮᱫ ᱮ ᱵᱷᱩᱞ ᱞᱮᱜᱼᱟ? ᱡᱟᱦᱟᱸᱭ ᱛᱮᱦᱮᱧ ᱟᱵᱚ ᱫᱷᱟᱹᱨᱛᱤ ᱯᱩᱨᱤ ᱵᱟᱹᱜᱤ ᱠᱟᱛᱮ ᱮ ᱥᱮᱱ ᱥᱟᱺᱜᱤᱧ ᱱᱟᱭ, ᱩᱱᱤ ᱠᱩᱲᱤ ᱜᱤᱫᱽᱨᱟᱹ ᱵᱷᱩᱞ ᱪᱮᱫ ᱛᱟᱦᱮᱸ ᱠᱟᱱᱟ? ᱩᱱᱤ ᱠᱩᱲᱤ ᱜᱤᱫᱽᱨᱟᱹ ᱫᱚ ᱚᱞᱚᱜ ᱛᱟᱭ ᱵᱷᱩᱞ, ᱡᱮ ᱤᱧᱤᱧ ᱚᱞ ᱮᱱᱟ ᱚᱱᱟ ᱥᱠᱩᱞ ᱨᱮ, ᱚᱱᱟ ᱵᱷᱩᱞ ᱛᱟᱦᱮᱸ ᱠᱟᱱ ᱛᱟᱭᱟ? ᱥᱮ ᱩᱱᱤ ᱠᱩᱲᱤ ᱜᱤᱫᱽᱨᱟᱹ ᱨᱮᱱ ᱮᱸᱜᱟᱛ ᱟᱯᱟᱛ ᱜᱟᱨᱰᱤᱭᱟᱱᱟᱜ ᱵᱷᱩᱞ ᱪᱮᱫ ᱛᱟᱦᱮᱸ ᱠᱟᱱᱟ, ᱡᱮ ᱤᱧᱤᱡ ᱠᱩᱲᱤ ᱜᱤᱫᱽᱨᱟᱹ ᱚᱱᱟ ᱥᱠᱩᱞ ᱨᱤᱧ ᱮᱰᱢᱤᱥᱚᱱ ᱠᱮᱫᱮᱭᱟ, ᱚᱱᱟ ᱵᱷᱩᱞ? ᱟᱨᱦᱚᱸ ᱟᱭᱢᱟ ᱜᱟᱱ ᱜᱤᱫᱽᱨᱟᱹ, ᱠᱚᱲᱟ ᱜᱤᱫᱽᱨᱟᱹ, ᱠᱩᱲᱤ ᱜᱤᱫᱽᱨᱟᱹ ᱚᱱᱟ ᱥᱠᱩᱞ ᱨᱮ ᱢᱮᱱᱟᱜ ᱠᱚᱣᱟ᱾ ᱛᱟ ᱢᱟᱱᱮ ᱫᱚ ᱱᱚᱰᱮ ᱫᱚ ᱜᱟᱨᱰᱤᱭᱟᱱᱟᱜ ᱵᱷᱩᱞ ᱦᱚᱸ ᱵᱟᱹᱱᱩᱜᱼᱟ, ᱜᱤᱫᱽᱨᱟᱹᱣᱟᱜ ᱵᱷᱩᱞ ᱦᱚᱸ ᱵᱟᱹᱱᱩᱜᱼᱟ᱾ ᱪᱮᱫᱟᱜ ᱥᱮ ᱚᱞᱚᱜ ᱜᱮᱭᱟᱢ, ᱜᱤᱫᱽᱨᱟᱹ ᱢᱮᱱᱟᱭ ᱢᱟᱱᱮ ᱚᱞᱚᱜ ᱫᱚᱢ ᱵᱷᱮᱡᱟᱭ ᱜᱮᱭᱟ, ᱡᱟᱦᱟᱸ ᱥᱠᱩᱞ ᱜᱮᱢ ᱵᱷᱮᱡᱟᱭ ᱜᱮᱭᱟ᱾ ᱢᱮᱱᱠᱷᱟᱱ ᱚᱱᱮ ᱡᱮ ᱥᱠᱩᱞ ᱨᱮ ᱚᱞᱚᱜ ᱠᱟᱱᱟᱭ, ᱚᱸᱰᱮ ᱡᱮ ᱡᱚᱢᱟᱜ ᱠᱚ ᱮᱢᱟ ᱠᱚ ᱠᱟᱱᱟ, ᱡᱩᱫᱤ ᱡᱟᱦᱟᱱᱟᱜ ᱜᱮᱢ ᱮᱢᱟᱭᱟ ᱵᱤᱱ ᱵᱩᱡᱷᱟᱹᱣ ᱠᱟᱛᱮ, ᱱᱚᱣᱟ ᱫᱚ ᱠᱷᱟᱨᱟᱯᱟ ᱥᱮ ᱵᱮᱥᱟ, ᱛᱚᱵᱮ ᱯᱷᱩᱰ ᱯᱚᱭᱡᱚᱱᱤᱝ ᱢᱟ ᱦᱩᱭᱩᱜ ᱜᱮᱭᱟ, ᱱᱚᱣᱟ ᱫᱚ ᱱᱤᱦᱟᱹᱛᱤ ᱜᱮ ᱵᱟᱲᱟᱭ ᱫᱚᱨᱠᱟᱨ᱾ ᱡᱟᱦᱟᱸ ᱵᱟᱲᱟᱭ ᱟᱠᱟᱱᱟ, ᱵᱟᱥᱠᱮ ᱫᱟᱠᱟ ᱠᱚ ᱮᱢᱟᱜ ᱠᱚ ᱛᱟᱦᱮᱸᱫ᱾ ᱟᱪᱪᱷᱟ, ᱵᱟᱥᱠᱮ ᱫᱟᱠᱟ ᱢᱟ ᱟᱵᱚ ᱵᱚᱱ ᱡᱚᱢᱮᱫ ᱜᱮᱭᱟ, ᱵᱟᱥᱠᱮ ᱫᱟᱠᱟ ᱫᱚᱵᱚᱱ ᱡᱚᱢᱮᱫ ᱜᱮᱭᱟ᱾ ᱵᱟᱥᱠᱮ ᱫᱟᱠᱟ ᱡᱚᱡᱚ ᱠᱟᱛᱮ ᱮᱢ ᱡᱚᱢ ᱛᱮᱦᱚᱸ ᱚᱱᱟ ᱫᱚ ᱵᱟᱝ ᱯᱚᱭᱡᱚᱱᱤᱝᱚᱜ ᱜᱮᱭᱟ, ᱤᱧ ᱡᱟᱦᱟᱸ ᱛᱤᱱᱟᱹᱜ ᱤᱧ ᱵᱟᱲᱟᱭᱟ᱾ ᱚᱱᱟ ᱫᱟᱠᱟ ᱜᱮ ᱦᱟᱺᱰᱤ ᱵᱚᱱ ᱵᱮᱱᱟᱣᱮᱫᱼᱟ, ᱚᱱᱟ ᱵᱚᱱ ᱧᱩᱭᱮᱫᱼᱟ, ᱡᱚᱡᱚ ᱜᱮ ᱵᱩᱡᱷᱟᱹᱜ ᱠᱟᱱᱟ, ᱮᱱᱛᱮ ᱨᱮᱦᱚᱸ ᱵᱟᱠᱚ ᱜᱩᱡᱩᱜ ᱠᱟᱱᱟ ᱦᱚᱲ᱾ ᱢᱮᱱᱫᱚ ᱫᱟᱠᱟ ᱫᱚ ᱛᱤᱥ ᱨᱮᱦᱚᱸ ᱯᱚᱭᱡᱚᱱᱤᱝ ᱥᱮᱱ ᱫᱚ ᱵᱟᱝ ᱪᱟᱞᱟᱜᱼᱟ᱾ ᱟᱵᱚᱣᱟᱜ ᱤᱧ ᱞᱟᱹᱭᱮᱫᱼᱟ, ᱮᱴᱟᱜ ᱦᱚᱲᱟᱜ ᱫᱚ ᱵᱟᱹᱧ ᱞᱟᱹᱭᱮᱫᱼᱟ᱾ ᱟᱵᱚ ᱟᱹᱛᱩ ᱫᱤᱥᱚᱢ ᱨᱮ ᱡᱟᱦᱟᱸ ᱛᱤᱱᱟᱹᱜ ᱵᱚᱱ ᱛᱟᱦᱮᱱ ᱠᱟᱱᱟ, ᱱᱚᱣᱟ ᱠᱚᱫᱚ ᱛᱤᱥ ᱨᱮᱦᱚᱸ ᱯᱚᱭᱡᱚᱱᱤᱝ ᱥᱮᱫ ᱫᱚ ᱵᱟᱝ ᱪᱟᱞᱟᱜᱼᱟ᱾ ᱢᱮᱱᱠᱷᱟᱱ ᱡᱩᱫᱤ ᱩᱛᱩ ᱪᱮᱫ ᱮᱢ ᱢᱮᱥᱟ ᱠᱟᱣᱫᱮᱭᱟ, ᱚᱱᱟ ᱵᱟᱲᱟᱭ ᱫᱚᱨᱠᱟᱨ᱾ ᱩᱛᱩ ᱱᱤᱛᱚᱜ ᱠᱚ ᱞᱟᱹᱭᱮᱜᱼᱟ, ᱟᱹᱲᱩ ᱥᱤᱯᱤ ᱞᱮ ᱮᱢᱟᱜ ᱠᱚ ᱛᱟᱦᱮᱸᱜᱼᱟ᱾ ᱤᱢᱯᱚᱥᱤᱵᱚᱞ ᱡᱤᱱᱤᱥ ᱠᱚ ᱞᱟᱹᱭᱮᱜᱼᱟ᱾ ᱜᱤᱫᱽᱨᱟᱹ ᱠᱚ ᱞᱟᱹᱭᱮᱜᱼᱟ, ᱟᱲᱟᱜ ᱠᱚ ᱮᱢᱟᱜ ᱞᱮ ᱛᱟᱦᱮᱸᱜᱼᱟ᱾ ᱟᱨᱦᱚᱸ ᱱᱚᱝᱠᱟ ᱟᱸᱡᱚᱢ ᱟᱠᱟᱱᱟ, ᱡᱟᱦᱟᱸ ᱟᱲᱟᱜ ᱠᱚ ᱟᱹᱜᱩ ᱞᱮᱜᱼᱟ, ᱚᱱᱟ ᱪᱮᱛᱟᱱ ᱨᱮᱫᱚ ᱤᱱ ᱦᱤᱞᱳᱜ ᱜᱮ ᱪᱮᱫ ᱪᱚᱝ ᱥᱯᱨᱮ ᱞᱮᱜᱼᱟ ᱠᱚ ᱨᱟᱱ, ᱠᱮᱢᱤᱠᱮᱞ᱾ ᱟᱫᱚ ᱥᱯᱨᱮ ᱞᱮᱜᱼᱟ ᱠᱚ ᱡᱩᱫᱤ ᱨᱟᱱ, ᱡᱟᱦᱟᱸᱭ ᱟᱲᱟᱜ ᱮ ᱠᱤᱨᱤᱧ ᱠᱮᱜᱼᱟᱭ, ᱩᱱᱤ ᱫᱚ ᱪᱮᱫ ᱵᱟᱭ ᱵᱟᱲᱟᱭᱟ ᱱᱚᱣᱟᱧ ᱤᱫᱤ ᱞᱮᱠᱷᱟᱱ ᱫᱚ ᱚᱥᱩᱵᱤᱫᱷᱟ ᱦᱩᱭ ᱫᱟᱲᱮᱭᱟᱜᱼᱟ? ᱛᱮᱦᱮᱧ ᱜᱮᱠᱚ ᱥᱯᱨᱮ ᱠᱟᱣᱟᱜᱼᱟ᱾ ᱟᱨ ᱟᱲᱟᱜ ᱥᱯᱨᱮᱭᱟᱜ ᱠᱷᱟᱱᱮᱢ ᱠᱮᱢᱤᱠᱮᱞ, ᱚᱱᱟ ᱢᱟ ᱥᱚ ᱜᱮᱭᱟ᱾ ᱛᱚ ᱚᱱᱟ ᱟᱲᱟᱜ ᱜᱮ ᱟᱨᱦᱚᱸᱢ ᱟᱹᱜᱩ ᱠᱮᱜᱼᱟ᱾ ᱛᱚ ᱱᱚᱰᱮ ᱫᱚ ᱚᱠᱟ ᱞᱮᱠᱟ ᱡᱷᱚᱛᱚ ᱦᱚᱲᱟᱜ ᱵᱷᱩᱞᱤᱧ ᱞᱟᱹᱭᱮᱜᱼᱟ? ᱱᱚᱰᱮ ᱚᱸᱰᱮ ᱥᱠᱩᱞ ᱨᱮ ᱡᱟᱦᱟᱸ ᱛᱤᱱᱟᱹᱜ ᱢᱮᱱᱟᱜ ᱠᱚᱣᱟ, ᱡᱷᱚᱛᱚ ᱦᱚᱲᱟᱜ ᱵᱷᱩᱞ᱾ ᱥᱠᱩᱞ ᱨᱮ ᱥᱩᱯᱟᱨᱤᱱᱴᱮᱱᱰᱮᱱᱴ ᱮᱛᱚᱦᱚᱵ ᱠᱟᱛᱮᱫ, ᱩᱱᱤ ᱡᱟᱦᱟᱸᱭ ᱢᱮᱱᱟᱭ ᱦᱮᱰᱢᱟᱥᱴᱟᱨ, ᱚᱱᱟ ᱥᱟᱞᱟᱜ ᱛᱮ ᱩᱱᱠᱩ ᱣᱟᱨᱰᱮᱱ ᱠᱚ, ᱪᱤᱞᱤ ᱠᱚ ᱢᱮᱱᱟᱜ ᱠᱚᱣᱟ, ᱪᱚᱸᱫᱟ ᱵᱟᱞᱟ ᱠᱚ, ᱡᱷᱚᱛᱚ ᱦᱚᱲ ᱵᱷᱩᱞ᱾ ᱚᱱᱟ ᱥᱟᱞᱟᱜ ᱛᱮ ᱱᱚᱰᱮ ᱯᱨᱚᱥᱟᱥᱚᱱ ᱯᱩᱨᱟᱹ ᱫᱟᱭᱤᱛᱛᱚᱦᱤᱱ ᱟᱠᱟᱫᱼᱟᱭ᱾ ᱯᱨᱚᱥᱟᱥᱚᱱᱟᱜ ᱟᱹᱰᱤᱜᱟᱱ ᱨᱳᱞ ᱢᱮᱱᱟᱜᱼᱟ᱾ ᱯᱷᱩᱰ ᱤᱱᱥᱯᱮᱠᱴᱚᱨ ᱠᱚ ᱢᱮᱱᱟᱜ ᱟᱠᱟᱫ ᱠᱚᱣᱟ, ᱩᱱᱠᱩ ᱫᱚ ᱪᱮᱫ ᱪᱮᱠᱤᱝ ᱠᱚᱫᱚ ᱵᱟᱠᱚ ᱪᱟᱞᱟᱜ ᱠᱟᱱᱟ? ᱯᱨᱚᱥᱟᱥᱚᱱ ᱢᱮᱱᱟᱜ ᱠᱚᱣᱟ, ᱩᱱᱠᱩ ᱫᱚ ᱵᱟᱠᱚ ᱪᱮᱠᱤᱝ ᱵᱟᱲᱟᱭᱟ ᱡᱮ ᱚᱠᱟ ᱞᱮᱠᱟ ᱢᱮᱱᱩ ᱦᱮᱱᱟᱜᱼᱟ, ᱢᱮᱱᱩ ᱦᱤᱥᱟᱹᱵ ᱛᱮ ᱫᱟᱠᱟ ᱠᱚ ᱮᱢᱟ ᱠᱚ ᱠᱟᱱᱟ ᱥᱮ ᱵᱟᱝᱟ, ᱩᱛᱩ ᱠᱚ ᱮᱢᱟ ᱠᱚ ᱠᱟᱱᱟ ᱥᱮ ᱵᱟᱝᱟ? ᱢᱮᱱᱩ ᱠᱚᱨᱮ ᱢᱟ ᱵᱟᱹᱱᱩᱜ ᱠᱟᱜᱼᱟ, ᱵᱟᱥᱠᱮ ᱫᱟᱠᱟ ᱵᱟᱹᱱᱩᱜ ᱠᱟᱜᱼᱟ, ᱱᱟᱛᱮ ᱨᱮ ᱟᱲᱟᱜ ᱩᱛᱩ ᱠᱚ ᱵᱟᱹᱱᱩᱜ ᱠᱟᱜᱼᱟ ᱢᱮᱱᱩ ᱠᱚᱨᱮ ᱢᱟ᱾ ᱢᱮᱱᱩ ᱨᱮ ᱚᱠᱟ ᱞᱮᱠᱟ ᱚᱞ ᱟᱠᱟᱱᱟ? ᱫᱟᱠᱟ ᱚᱞ ᱟᱠᱟᱱᱟ, ᱦᱟᱹᱠᱩ, ᱡᱤᱞ, ᱵᱤᱞᱤ, ᱛᱟᱯᱚᱨᱮ ᱦᱩᱭᱩᱜ ᱠᱟᱱᱟ ᱵᱮᱥ ᱵᱮᱥ ᱩᱛᱩ, ᱚᱱᱟ ᱥᱟᱞᱟᱜ ᱛᱮ ᱦᱟᱱᱟ ᱩᱯᱚᱢᱟ ᱠᱚ, ᱤᱰᱞᱤ ᱠᱚ, ᱪᱮᱫ ᱠᱚ, ᱫᱩᱱᱤᱭᱟᱹ ᱨᱚᱠᱚᱢ ᱟᱭᱴᱮᱢ, ᱚᱱᱟ ᱠᱚᱫᱚ ᱟᱸᱡᱚᱢ ᱦᱚᱸ ᱵᱟᱢ ᱟᱸᱡᱚᱢ ᱠᱟᱜᱼᱟ᱾ ᱚᱱᱟ ᱢᱮᱱᱩ ᱧᱮᱞ ᱛᱮᱢ ᱵᱷᱟᱹᱵᱤᱭᱟ, "ᱵᱟᱯᱯᱟ, ᱤᱧᱤᱡ ᱜᱤᱫᱽᱨᱟᱹ ᱫᱚ ᱱᱩᱱ ᱪᱚᱨᱚᱠ ᱪᱚᱨᱚᱠ ᱮ ᱡᱚᱢᱮᱜᱼᱟᱭ᱾" ᱢᱮᱱᱠᱷᱟᱱ ᱱᱩᱠᱩ ᱪᱮᱫ ᱠᱚ ᱪᱤᱠᱟᱹᱭᱮᱜᱼᱟ? ᱚᱱᱟ ᱢᱮᱱᱩ ᱡᱷᱚᱛᱚ ᱠᱚ ᱦᱟᱱᱛᱮ ᱱᱟᱛᱮ ᱛᱮ ᱵᱟᱥᱠᱮ ᱫᱟᱠᱟ ᱟᱨ ᱟᱲᱟᱜ ᱠᱚᱨᱦᱟ ᱫᱤᱱ ᱦᱤᱞᱳᱜ ᱠᱚ ᱮᱢᱟ ᱠᱚ ᱠᱟᱱᱟ᱾ ᱱᱚᱜᱼᱚᱭ ᱱᱚᱣᱟ ᱠᱟᱱᱟ ᱥᱟᱹᱨᱤ᱾ ᱡᱟᱦᱟᱸ ᱛᱤᱱᱟᱹᱜ ᱜᱮ ᱜᱚᱵᱷᱢᱮᱱᱴ ᱥᱠᱩᱞ ᱦᱮᱱᱟᱜᱼᱟ, ᱧᱮᱞ ᱛᱟᱵᱚᱱ ᱯᱮ, ᱚᱠᱚᱭ ᱦᱚᱸ ᱢᱮᱱᱩ ᱦᱤᱥᱟᱹᱵ ᱛᱮᱫᱚ ᱵᱟᱠᱚ ᱮᱢᱟ ᱠᱚ ᱠᱟᱱᱟ᱾ ᱱᱚᱜᱼᱚᱭ ᱱᱚᱝᱠᱟ ᱜᱮ ᱟᱲᱟᱜ ᱠᱚᱨᱦᱟ, ᱥᱩᱠᱟᱹᱨ ᱨᱟᱯᱟᱜ ᱟᱨ ᱱᱚᱣᱟ ᱵᱟᱥᱠᱮ ᱫᱟᱠᱟ ᱠᱚ ᱮᱢᱟ ᱠᱚ ᱠᱟᱱᱟ, ᱡᱟᱦᱟᱸ ᱠᱷᱟᱹᱛᱤᱨ ᱱᱚᱜᱼᱚᱭ ᱱᱚᱝᱠᱟᱱ ᱮᱴᱠᱮᱴᱚᱬᱮ ᱫᱚ ᱦᱩᱭ ᱟᱠᱟᱱᱟ᱾ ᱟᱨ ᱚᱱᱮ ᱚᱱᱟ ᱥᱟᱹᱨᱤ ᱠᱚᱜ ᱜᱮᱭᱟ, ᱡᱟᱦᱟᱸ ᱡᱚ ᱟᱲᱟᱜ ᱥᱚᱸᱜᱮ ᱦᱟᱸᱜ ᱠᱮᱢᱤᱠᱮᱞ ᱠᱚ ᱥᱯᱨᱮ ᱠᱟᱣᱟᱜᱼᱟ, ᱤᱱᱟᱹ ᱯᱚᱨᱮ ᱡᱩᱫᱤ ᱠᱚ ᱟᱹᱜᱩ ᱠᱟᱜᱼᱟ, ᱚᱱᱟ ᱠᱚ ᱩᱛᱩ ᱠᱟᱜᱼᱟ, ᱚᱱᱟ ᱫᱟᱨᱟᱭ ᱛᱮᱦᱚᱸ ᱦᱩᱭ ᱠᱚᱜᱼᱟ᱾ ᱵᱟᱠᱷᱟᱡ ᱫᱚ ᱡᱟᱦᱟᱸ ᱞᱮᱠᱟ ᱟᱨ ᱪᱮᱫ ᱠᱚ ᱠᱟᱨᱚᱱ ᱦᱩᱭ ᱠᱚᱜᱼᱟ, ᱚᱱᱟ ᱫᱚ ᱤᱱᱵᱷᱮᱥᱴᱤᱜᱮᱥᱚᱱᱟᱢ ᱛᱚᱵᱮ ᱛᱚ, ᱤᱱᱠᱩᱣᱟᱨᱤᱭᱟᱢ ᱛᱚᱵᱮ ᱛᱚ ᱵᱟᱰᱟᱭᱚᱜᱼᱟ ᱪᱮᱫ ᱪᱤᱠᱟᱹ ᱟᱠᱟᱱᱟ, ᱪᱮᱫ ᱚᱥᱩᱵᱤᱫᱷᱟ ᱦᱩᱭ ᱟᱠᱟᱱᱟ᱾ ᱟᱨ ᱡᱩᱫᱤ ᱵᱟᱢ ᱤᱱᱠᱩᱣᱟᱨᱤᱭᱟ, ᱵᱟᱢ ᱤᱱᱵᱷᱮᱥᱴᱤᱜᱮᱥᱚᱱᱟ, ᱛᱚᱵᱮ ᱪᱤᱠᱟᱹᱛᱮᱢ ᱵᱟᱲᱟᱭᱟ ᱪᱮᱫ ᱪᱤᱠᱟᱹ ᱟᱠᱟᱱᱟ? ᱩᱭᱦᱟᱹᱨ ᱦᱚᱲ ᱢᱟ ᱟᱹᱰᱤ ᱜᱟᱱᱮᱢ ᱩᱭᱦᱟᱹᱨᱟ᱾ ᱤᱱᱵᱷᱮᱥᱴᱤᱜᱮᱥᱚᱱᱚᱜᱼᱟ ᱡᱩᱫᱤ, ᱯᱨᱚᱯᱚᱨ ᱵᱟᱲᱟᱭᱚᱜᱼᱟ ᱪᱮᱫ ᱠᱷᱟᱹᱛᱤᱨ ᱯᱷᱩᱰ ᱯᱚᱭᱡᱚᱱᱤᱝ ᱦᱩᱭᱱᱟ᱾ ᱢᱤᱫᱴᱟᱝ ᱜᱤᱫᱽᱨᱟᱹ ᱢᱟ ᱵᱟᱝ ᱫᱚ, 128 ᱞᱳᱠ ᱜᱤᱫᱽᱨᱟᱹ᱾ ᱢᱟᱱᱮ ᱵᱷᱟᱹᱵᱤ ᱛᱟᱵᱚᱱ ᱯᱮ, ᱛᱤᱱᱟᱹᱜ ᱰᱷᱮᱨ ᱜᱤᱫᱽᱨᱟᱹ ᱡᱷᱚᱛᱚ ᱰᱟᱠᱛᱚᱨ ᱠᱷᱟᱱᱟ᱾ ᱟᱨᱦᱚᱸ ᱚᱱᱟ ᱦᱚᱸ ᱢᱚᱡᱟ ᱨᱮᱱᱟᱜ ᱠᱟᱛᱷᱟ ᱱᱚᱣᱟ ᱠᱟᱱᱟ, ᱢᱚᱡᱟ ᱢᱟ ᱵᱟᱝᱟ, ᱨᱟᱹᱜᱤ ᱨᱮᱱᱟᱜ ᱠᱟᱛᱷᱟ, ᱨᱟᱹᱜᱤ ᱜᱮᱢ ᱵᱩᱡᱷᱟᱹᱣᱟ᱾ ᱥᱚᱱᱤᱵᱟᱨ ᱦᱤᱞᱳᱜ ᱪᱮᱛᱟ ᱧᱤᱫᱟᱹ ᱵᱮᱲᱟ ᱨᱮᱱᱟᱜ ᱜᱷᱚᱴᱚᱱᱟ, ᱩᱱ ᱡᱚᱠᱷᱟ ᱠᱷᱚᱡ ᱞᱟᱡ ᱦᱟᱹᱥᱩᱭᱮᱫ ᱠᱚᱣᱟ᱾ ᱛᱟᱨ ᱢᱟᱱᱮ ᱨᱚᱵᱤᱵᱟᱨ ᱦᱤᱞᱳᱜ ᱚᱠᱟ ᱠᱚ ᱡᱚᱢ ᱠᱟᱜᱼᱟ, ᱚᱱᱟ ᱛᱮᱦᱚᱸ ᱯᱷᱩᱰ ᱯᱚᱭᱡᱚᱱᱤᱝ ᱦᱩᱭ ᱟᱠᱟᱱᱟ ᱥᱮ ᱵᱟᱝ ᱜᱮᱨᱮᱱᱴᱤ ᱵᱟᱹᱱᱩᱜᱼᱟ᱾ ᱥᱚᱱᱤᱵᱟᱨ ᱥᱮᱫ ᱧᱤᱫᱟᱹ ᱥᱮᱫ ᱨᱮ ᱟᱨᱦᱚᱸ ᱪᱮᱫ ᱠᱚᱛᱟᱨ ᱠᱚ ᱮᱢᱟᱜ ᱠᱚ ᱠᱟᱱᱟ, ᱧᱤᱫᱟᱹ ᱠᱟᱛᱷᱟ, ᱪᱮᱫ ᱠᱚᱛᱟᱨ ᱠᱚ ᱮᱢ ᱠᱟᱜ ᱠᱚᱣᱟ, ᱤᱱ ᱦᱤᱞᱳᱜ ᱠᱷᱚᱡ ᱞᱟᱡ ᱦᱟᱹᱥᱩᱭᱮᱫ ᱠᱚᱣᱟ᱾ ᱨᱚᱵᱤᱵᱟᱨ ᱦᱤᱞᱳᱜ ᱠᱚ ᱡᱚᱢ ᱠᱮᱜᱼᱟ, ᱟᱫᱚ ᱥᱚᱱᱤᱵᱟᱨ ᱞᱟᱡ ᱠᱚ ᱦᱟᱹᱥᱩᱭᱮᱫ ᱠᱚ ᱛᱟᱦᱮᱸᱫ, ᱨᱚᱵᱤᱵᱟᱨ ᱦᱤᱞᱳᱜ ᱦᱟᱸᱜ ᱥᱮᱛᱟᱜ ᱢᱟᱢ ᱡᱚᱢ ᱜᱮᱭᱟ, ᱡᱚᱢ ᱠᱮᱜᱼᱟ ᱠᱚ, ᱛᱟᱹᱦᱩ ᱞᱟᱡ ᱠᱚ ᱠᱷᱟᱨᱟᱯ ᱮᱱ ᱛᱟᱠᱚᱣᱟ᱾ ᱨᱚᱵᱤᱵᱟᱨ ᱛᱟᱞᱟ ᱛᱟᱨᱟᱥᱤᱧ ᱰᱟᱠᱛᱚᱨ ᱠᱷᱟᱱᱟ ᱠᱚ ᱟᱹᱜᱩ ᱠᱟᱜ ᱠᱚᱣᱟ, ᱨᱟᱥᱜᱳᱵᱤᱱᱫᱽᱯᱩᱨ ᱰᱟᱠᱛᱚᱨ ᱠᱷᱟᱱᱟ᱾ ᱛᱟᱨᱟᱥᱤᱧ, ᱥᱚᱱᱤᱵᱟᱨ ᱦᱤᱞᱳᱜ ᱨᱮ ᱞᱟᱡ ᱦᱟᱹᱥᱩᱭᱮᱫ ᱠᱚᱣᱟ, ᱨᱚᱵᱤᱵᱟᱨ ᱛᱟᱨᱟᱥᱤᱧ ᱠᱚ ᱟᱹᱜᱩ ᱠᱟᱜ ᱠᱚᱣᱟ᱾ ᱨᱚᱵᱤᱵᱟᱨ ᱴᱨᱤᱴᱢᱮᱱᱴ ᱪᱟᱹᱞᱩ ᱟᱠᱟᱱᱟ ᱨᱟᱥᱜᱳᱵᱤᱱᱫᱽᱯᱩᱨ ᱨᱮ, ᱚᱱᱟ ᱢᱟ ᱡᱟᱦᱟᱸ ᱢᱟᱨᱟᱝ ᱦᱚᱥᱯᱤᱴᱟᱞ ᱛᱚ, ᱚᱸᱰᱮ ᱢᱟ ᱥᱟᱸᱜᱮ ᱥᱟᱝ ᱠᱚ ᱨᱮᱯᱷᱚᱨ ᱠᱚᱣᱟ᱾ ᱮᱴᱟᱜ ᱯᱮᱥᱮᱱᱴ ᱫᱚ ᱥᱟᱸᱜᱮ ᱥᱟᱝ ᱠᱚ ᱨᱮᱯᱷᱚᱨ ᱠᱚᱣᱟ ᱵᱟᱹᱨᱯᱟᱫᱟ, ᱟᱨ ᱱᱚᱣᱟ ᱱᱩᱠᱩ ᱯᱮᱥᱮᱱᱴ ᱠᱷᱟᱱ ᱫᱚ ᱵᱟᱠᱚ ᱨᱮᱯᱷᱚᱨᱮᱫ ᱠᱚᱣᱟ᱾ ᱦᱚᱸ, ᱱᱩᱠᱩ ᱜᱤᱫᱽᱨᱟᱹ ᱵᱮᱥᱚᱜ ᱟᱠᱚ᱾ ᱧᱮᱞ ᱛᱟᱵᱚᱱ ᱯᱮ, ᱨᱚᱵᱤᱵᱟᱨ ᱦᱤᱞᱳᱜ ᱠᱚ ᱛᱟᱦᱮᱸᱭᱮᱱᱟ, ᱥᱳᱢᱵᱟᱨ ᱦᱤᱞᱳᱜ ᱠᱚ ᱛᱟᱦᱮᱸᱭᱮᱱᱟ, ᱤᱱᱟᱹ ᱯᱚᱨᱮ ᱠᱚ ᱨᱮᱯᱷᱚᱨ ᱠᱟᱜ ᱠᱚᱣᱟ᱾ ᱤᱱᱟᱹ ᱯᱚᱨᱮ ᱱᱚᱜᱼᱚᱭ ᱱᱚᱝᱠᱟ ᱜᱷᱚᱴᱚᱱᱟ ᱟᱸᱡᱚᱢᱮᱱᱟ, ᱢᱤᱫ ᱠᱩᱲᱤ ᱜᱤᱫᱽᱨᱟᱹ ᱱᱚᱣᱟ ᱫᱷᱩᱲᱤ ᱫᱷᱟᱹᱨᱛᱤ ᱵᱟᱹᱜᱤ ᱠᱟᱛᱮ ᱮ ᱥᱟᱦᱟ ᱥᱟᱺᱜᱤᱧ ᱮᱱᱟ, ᱵᱚᱸᱜᱟ ᱛᱟᱞᱟᱭᱮᱱᱟᱭ᱾ ᱛᱚ ᱵᱷᱟᱹᱵᱤ ᱛᱟᱵᱚᱱ ᱯᱮ, ᱨᱟᱹᱜᱤ ᱯᱮ ᱵᱩᱡᱷᱟᱹᱣᱮᱫᱼᱟ ᱥᱮ ᱵᱟᱝᱟ? ᱟᱹᱫᱤᱵᱟᱹᱥᱤ ᱥᱟᱶᱛᱟ ᱨᱮᱱ ᱦᱚᱲ ᱠᱚ, ᱞᱚᱞᱚᱜ ᱠᱟᱱᱟ ᱯᱮ ᱥᱮ ᱵᱟᱝᱟ? ᱢᱟᱭᱟᱢ ᱞᱚᱞᱚᱜ ᱠᱟᱱ ᱛᱟᱯᱮᱭᱟ ᱥᱮ ᱵᱟᱝᱟ? ᱟᱜᱼᱥᱟᱨ ᱠᱟᱹᱯᱤ ᱚᱰᱚᱠ ᱯᱮ, ᱢᱟᱜ ᱜᱚᱡ ᱪᱟᱵᱟ ᱠᱚᱣᱟ ᱵᱚᱱ ᱱᱩᱠᱩ ᱫᱚ᱾ ᱢᱟᱱᱮ ᱥᱤᱪᱩᱭᱮᱥᱚᱱ ᱱᱚᱝᱠᱟ ᱥᱮᱱ ᱪᱟᱞᱟᱜ ᱠᱟᱱᱟ᱾ ᱟᱹᱫᱤᱵᱟᱹᱥᱤ ᱪᱮᱛᱟᱱ ᱨᱮ ᱢᱤᱫᱴᱟᱝ ᱫᱟᱭᱟ ᱫᱩᱞᱟᱹᱲ ᱜᱮ ᱵᱟᱹᱱᱩᱜᱼᱟ, ᱫᱚᱨᱚᱫ ᱜᱮ ᱵᱟᱹᱱᱩᱜᱼᱟ᱾ ᱯᱨᱚᱥᱟᱥᱚᱱᱮ ᱵᱷᱩᱞᱮᱫ ᱢᱟᱱᱮ ᱫᱚ ᱚᱠᱚᱭᱮᱢ ᱫᱳᱥᱮᱭᱟ? ᱥᱚᱨᱠᱟᱨᱮᱢ ᱫᱳᱥᱮᱭᱟ᱾ ᱱᱚᱰᱮ ᱱᱤᱛᱚᱜ ᱪᱮᱫ ᱠᱚ ᱪᱤᱠᱟᱹᱭᱟ? ᱠᱚᱢᱯᱮᱱᱥᱮᱥᱚᱱ ᱠᱚ ᱮᱢᱟ᱾ ᱪᱮᱫ ᱠᱚ ᱪᱤᱠᱟᱹᱭᱟ? ᱵᱟᱝᱟ, ᱱᱤᱱᱟᱹᱜ ᱞᱟᱠᱷ ᱴᱟᱠᱟ ᱞᱮ ᱮᱢᱚᱜ ᱠᱟᱱᱟ, ᱛᱷᱤᱨᱚᱜ ᱯᱮ, ᱪᱮᱫ ᱦᱚᱸ ᱵᱟᱝᱟ᱾ ᱟᱨ ᱴᱟᱠᱟ ᱢᱟᱢ ᱧᱟᱢᱟ, ᱜᱤᱫᱽᱨᱟᱹ ᱢᱟ ᱵᱟᱢ ᱧᱟᱢᱮᱭᱟ ᱥᱮ᱾ ᱴᱟᱠᱟ ᱢᱟᱢ ᱧᱟᱢᱟ, ᱤᱧ ᱟᱯᱮ ᱚᱲᱟᱜ ᱦᱚᱲ ᱜᱤᱧ ᱮᱢᱟ ᱠᱚᱣᱟ ᱴᱟᱠᱟ, ᱛᱚᱵᱮ ᱫᱚ ᱟᱢ ᱫᱚᱧ ᱜᱚᱡ ᱢᱮᱭᱟ, ᱥᱚᱵᱚᱜ ᱜᱚᱡ ᱢᱤᱭᱟᱹᱧ᱾ ᱟᱯᱮ ᱚᱲᱟᱜ ᱦᱚᱲ ᱯᱩᱭᱥᱟᱹ ᱠᱚ ᱧᱟᱢᱟ, ᱟᱢ ᱵᱟᱧᱪᱟᱣ ᱠᱟᱛᱮ ᱪᱮᱫ ᱦᱩᱭᱩᱜᱼᱟ? ᱚᱠᱚᱭ ᱴᱟᱠᱟ ᱮᱢᱚᱜ ᱠᱟᱛᱷᱟᱭ ᱞᱟᱹᱭᱟ, ᱩᱱᱤ ᱫᱚ ᱚᱱᱠᱟ ᱢᱮᱛᱟᱭ ᱯᱮ᱾ ᱱᱚᱰᱮ ᱡᱷᱚᱛᱚ ᱦᱚᱲ ᱠᱚ ᱠᱚᱨᱚᱯ ᱪᱟᱵᱟ ᱟᱠᱟᱱᱟ, ᱩᱱᱠᱩ ᱥᱠᱩᱞ ᱨᱤᱱ ᱪᱮᱫ, ᱯᱨᱚᱥᱟᱥᱚᱱ ᱪᱮᱫ᱾ ᱚᱱᱟ ᱠᱷᱟᱹᱛᱤᱨ ᱱᱚᱝᱠᱟᱱ ᱜᱷᱚᱴᱚᱱᱟ ᱫᱚ ᱜᱷᱚᱴᱟᱣᱮᱱᱟ᱾ ᱡᱩᱫᱤ ᱡᱷᱚᱛᱚ ᱦᱚᱲ ᱠᱚ ᱥᱚᱡᱟᱜ ᱠᱚᱜᱼᱟ, ᱡᱷᱚᱛᱚ ᱦᱚᱲ ᱠᱚ ᱥᱚᱪᱮᱛᱚᱱ ᱠᱚᱜᱼᱟ, ᱱᱩᱠᱩ ᱫᱚ ᱟᱹᱫᱤᱵᱟᱹᱥᱤ ᱜᱤᱫᱽᱨᱟᱹ ᱠᱟᱱᱟ ᱠᱚ, ᱪᱮᱫ ᱠᱚᱠᱚ ᱡᱚᱢᱮᱜᱼᱟ, ᱪᱮᱫ ᱠᱚ ᱵᱟᱝ, ᱱᱚᱣᱟ ᱠᱚᱠᱚ ᱛᱩᱱᱠᱷᱤ ᱠᱮᱭᱟ, ᱛᱚᱵᱮ ᱫᱚ ᱱᱚᱣᱟ ᱮᱴᱠᱮᱴᱚᱬᱮ ᱵᱟᱭ ᱦᱩᱭ ᱠᱚᱜᱼᱟ᱾ ᱠᱮᱭᱟᱨᱞᱮᱥ, ᱡᱟᱦᱟᱱᱟᱜ ᱜᱮᱠᱚ ᱡᱚᱢ ᱠᱮᱫ, ᱟᱹᱫᱤᱵᱟᱹᱥᱤ ᱫᱚ ᱪᱮᱫ, ᱱᱩᱠᱩ ᱫᱚ ᱡᱟᱦᱟᱱᱟᱜ ᱮᱢ ᱮᱢᱟᱭ ᱨᱮᱦᱚᱸ ᱱᱩᱠᱩ ᱫᱚᱠᱚ ᱛᱟᱦᱮᱸ ᱠᱚᱜ ᱜᱮᱭᱟ, ᱡᱚᱛᱚ ᱯᱩᱭᱥᱟᱹ ᱟᱠᱚ ᱠᱚ ᱦᱚᱲᱚᱯ ᱪᱟᱵᱟᱭᱟ᱾ ᱢᱟᱱᱮ ᱱᱚᱰᱮ ᱚᱱᱟ ᱢᱮᱱᱛᱮ ᱚᱱᱠᱟᱱᱟᱜ ᱮᱢ ᱮᱢᱟᱭᱟ, ᱱᱟᱥᱮᱱᱟᱜ ᱵᱟᱯᱮ ᱴᱷᱤᱠᱟᱹᱭᱮᱫᱼᱟ ᱱᱚᱣᱟ ᱫᱚ ᱠᱷᱟᱨᱟᱯ ᱡᱤᱱᱤᱥ ᱥᱮ ᱵᱮᱥ ᱡᱤᱱᱤᱥ ᱠᱟᱱᱟ? ᱟᱨ ᱟᱢᱮᱢ ᱞᱟᱹᱭᱟ ᱫᱟᱠᱟ ᱡᱚᱢ ᱛᱮ ᱱᱩᱠᱩ ᱠᱚ ᱯᱷᱩᱰ ᱯᱚᱭᱡᱮᱱᱤᱝ ᱮᱱᱟ, ᱵᱟᱥᱠᱮ ᱫᱟᱠᱟ ᱡᱚᱢ ᱛᱮ ᱚᱲᱟᱜ ᱨᱮ ᱵᱚᱨᱥᱚ ᱵᱚᱨᱥᱚ ᱡᱩᱜᱮ ᱡᱩᱜᱮ ᱞᱮ ᱡᱚᱢᱮᱜᱼᱟ ᱵᱟᱥᱠᱮ ᱫᱟᱠᱟ, ᱩᱠᱩᱨ ᱵᱟᱞᱮ ᱜᱩᱡᱩᱜ ᱠᱟᱱᱟ᱾ ᱟᱨ ᱪᱮᱫ ᱠᱚᱯᱮ ᱢᱮᱥᱟ ᱠᱟᱜᱼᱟ ᱚᱱᱟ ᱞᱟᱹᱭ ᱯᱮ, ᱥᱮ ᱵᱟᱰᱟᱭ ᱟᱛᱮᱫ ᱟᱨ ᱵᱤᱥ ᱠᱚᱯᱮ ᱮᱢ ᱠᱟᱜᱼᱟ, ᱥᱮ ᱟᱨ ᱪᱮᱫ ᱯᱮ ᱮᱢ ᱠᱟᱜᱼᱟ, ᱚᱠᱚᱭ ᱵᱟᱰᱟᱭᱟᱭ ᱚᱱᱟ ᱫᱚ? ᱚᱱᱟ ᱫᱚ ᱛᱚᱨᱡᱚᱢᱟ ᱦᱩᱭᱩᱜᱼᱟ ᱛᱚ᱾ ᱱᱤᱛᱚᱜ ᱫᱷᱟᱹᱵᱤᱡ ᱛᱮ ᱚᱠᱚᱭ ᱦᱚᱸ ᱥᱚᱥᱯᱮᱱᱰ ᱵᱟᱝᱟ, ᱚᱠᱚᱭ ᱦᱚᱸ ᱪᱤᱠᱟᱹ ᱦᱚᱸ ᱵᱟᱝᱟ᱾ ᱱᱩᱠᱩ ᱫᱚ ᱪᱮᱫ ᱮᱢ ᱪᱤᱠᱟᱹ ᱠᱚᱣᱟ? ᱚᱱᱟ ᱠᱷᱟᱹᱛᱤᱨ ᱟᱵᱚ ᱛᱮᱜᱮ ᱥᱚᱡᱟᱜᱽ ᱦᱩᱭ ᱟᱵᱚᱱᱟ, ᱟᱵᱚ ᱛᱮᱜᱮ ᱪᱤᱨᱜᱟᱹᱞ ᱦᱩᱭ ᱟᱵᱚᱱᱟ, ᱟᱵᱚᱣᱟᱜ ᱢᱟᱭᱟᱢ ᱟᱵᱚ ᱛᱮ ᱞᱚᱞᱚ ᱦᱩᱭ ᱟᱵᱚᱱᱟ᱾ ᱟᱨ ᱱᱩᱠᱩ ᱫᱚ ᱟᱵᱚ ᱪᱟᱞᱟᱣ ᱠᱟᱛᱮ ᱱᱩᱠᱩ ᱥᱟᱞᱟᱜ ᱫᱚ ᱞᱟᱹᱲᱦᱟᱹᱭ ᱦᱩᱭ ᱟᱵᱚᱱᱟ, ᱵᱟᱠᱷᱟᱡ ᱫᱚ ᱵᱟᱝ ᱜᱟᱱᱚᱜᱼᱟ᱾ ᱡᱟᱦᱟᱸ ᱥᱤᱪᱩᱭᱮᱥᱚᱱ ᱧᱮᱞ ᱠᱮᱜᱼᱟ, ᱵᱟᱝ ᱜᱟᱱᱚᱜᱼᱟ, ᱞᱟᱹᱲᱦᱟᱹᱭ ᱛᱮ ᱦᱩᱭ ᱟᱵᱚᱱᱟ, ᱟᱨ ᱵᱟᱠᱷᱟᱡ ᱫᱚ ᱱᱮᱭᱟᱭ ᱫᱚ ᱵᱟᱵᱚᱱ ᱧᱟᱢᱟ᱾ ᱛᱚ ᱱᱚᱣᱟ ᱵᱷᱤᱰᱤᱭᱳ ᱞᱟᱛᱟᱨ ᱨᱮ ᱠᱚᱢᱮᱱᱴ ᱛᱟᱵᱚᱱ ᱯᱮ᱾ ᱱᱚᱣᱟ ᱵᱷᱤᱰᱤᱭᱳ ᱫᱚ ᱱᱚᱛᱮ ᱨᱮᱜᱮᱧ ᱢᱩᱪᱟᱹᱫᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾